ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱛᱮᱦᱮᱧ ᱯᱩᱞᱤᱥᱟᱜ ᱵᱮᱨᱤᱠᱮᱰ ᱰᱷᱟᱠᱟ ᱥᱟᱦᱟ ᱠᱟᱛᱮ ᱯᱩᱨᱩᱞᱤᱭᱟᱹ ᱡᱮᱞᱟ ᱯᱟᱨᱜᱟᱱᱟᱣᱟᱜ ᱦᱚᱦᱚᱛᱮ ᱡᱚᱢᱮᱞᱟᱭ ᱨᱮᱠᱚ ᱥᱮᱞᱮᱫ ᱮᱱᱟ ᱡᱷᱟᱲᱜᱨᱟᱢ ᱡᱮᱞᱟ ᱯᱟᱨᱜᱟᱱᱟ ᱢᱚᱦᱚᱞ ᱨᱮᱱ ᱜᱟᱹᱠᱷᱩᱲᱟᱱ ᱜᱚᱢᱠᱮ ᱠᱚ᱾ ᱟᱡᱚᱫᱤᱭᱟᱹ ᱯᱤᱲ ᱯᱟᱨᱜᱟᱱᱟ, ᱜᱷᱟᱴ ᱯᱟᱨᱜᱟᱱᱟ, ᱵᱟᱜᱽᱢᱩᱱᱰᱤ ᱢᱩᱞᱩᱠ ᱯᱟᱨᱜᱟᱱᱟ, ᱯᱩᱨᱩᱞᱤᱭᱟᱹ ᱥᱚᱫᱚᱨ ᱛᱚᱞᱞᱟᱴ ᱯᱟᱨᱜᱟᱱᱟ, ᱫᱤᱥᱚᱢ ᱥᱩᱥᱟᱹᱨᱤᱭᱟᱹ ᱠᱚ ᱯᱩᱨᱩᱞᱤᱭᱟᱹ ᱡᱮᱞᱟ ᱴᱷᱩᱲᱜᱟᱹ ᱯᱨᱚᱠᱚᱞᱯᱚ ᱵᱟᱹᱛᱤᱞ ᱨᱮᱭᱟᱜ ᱫᱟᱹᱵᱤ ᱛᱮ ᱞᱮᱛᱟᱲ ᱜᱮ ᱦᱩᱞᱥᱟᱹᱭ ᱤᱫᱤ ᱚᱠᱛᱮ ᱯᱟᱨᱜᱟᱱᱟ ᱵᱟᱵᱟ ᱠᱚ ᱵᱤᱨᱩᱫᱽ ᱛᱮ FIR ᱠᱚ ᱫᱟᱭᱮᱨ ᱟᱠᱟᱫᱟ ᱵᱟᱜᱽᱢᱩᱱᱰᱤ ᱛᱷᱟᱱᱟ ᱨᱮᱱ ᱯᱩᱞᱤᱥ᱾ ᱩᱱᱠᱩ ᱱᱤᱥᱚᱨᱛᱚ ᱵᱷᱟᱵᱽᱛᱮ ᱨᱟᱲᱟᱫᱚᱜ ᱞᱟᱹᱜᱤᱫ ᱛᱮᱦᱮᱧ ᱢᱟᱨᱟᱝ ᱡᱚᱢᱮᱞᱟᱭ ᱥᱟᱯᱲᱟᱣ ᱞᱮᱱᱟ ᱯᱩᱨᱩᱞᱤᱭᱟᱹ SPDM office ᱨᱮ᱾ ᱡᱷᱟᱲᱜᱨᱟᱢ ᱡᱮᱞᱟ ᱯᱟᱨᱜᱟᱱᱟ ᱢᱚᱦᱚᱞ ᱨᱮᱱ ᱥᱩᱥᱟᱹᱨᱤᱭᱟᱹ ᱠᱚᱫᱚ ᱯᱩᱨᱩᱞᱤᱭᱟᱹ ᱡᱮᱞᱟ ᱨᱮᱭᱟᱜ ᱠᱩᱭᱞᱟᱹᱯᱟᱞ ᱨᱮᱠᱚ ᱟᱴᱚᱠ ᱦᱚᱪᱚ ᱞᱮᱱᱟ, ᱢᱮᱱᱠᱷᱟᱱ ᱥᱟᱱᱟᱢ ᱡᱟᱸᱜᱮ ᱥᱟᱦᱟ ᱠᱟᱛᱮ ᱠᱚ ᱢᱚᱦᱰᱟᱭᱮᱱᱟ ᱡᱚᱢᱮᱞᱟᱭ ᱴᱟᱺᱰᱤ ᱛᱮ᱾ ᱪᱚᱞᱚ ᱮᱱᱠᱷᱟᱱ ᱯᱩᱨᱩᱞᱤᱭᱟᱹ ᱨᱮᱭᱟᱜ ᱨᱤᱯᱳᱨᱴ ᱵᱚ ᱧᱮᱞ ᱞᱮᱜᱮ᱾ ᱡᱮᱞᱟ ᱡᱚᱜᱚ ᱯᱟᱨᱜᱟᱱᱟ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ! ᱡᱤᱛᱠᱟᱹᱨ, ᱡᱤᱛᱠᱟᱹᱨ! ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱡᱩᱣᱟᱹᱱ ᱢᱟᱰᱣᱟ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ! ᱡᱤᱛᱠᱟᱹᱨ, ᱡᱤᱛᱠᱟᱹᱨ! ᱦᱮ ᱟᱡᱚᱫᱤᱭᱟᱹ ᱚᱠᱚᱭᱟᱜ? ᱟᱵᱚᱣᱟᱜ, ᱟᱵᱚᱣᱟᱜ! ᱦᱮ ᱟᱡᱚᱫᱤᱭᱟᱹ ᱚᱠᱚᱭᱟᱜ? ᱟᱵᱚᱣᱟᱜ, ᱟᱵᱚᱣᱟᱜ! ᱟᱪᱪᱷᱟ, ᱟᱨ ᱱᱤᱛᱚᱜ ᱫᱚ ᱠᱟᱹᱴᱤᱡ ᱪᱟᱞᱟᱝ ᱡᱮᱞᱟ ᱡᱚᱜᱚ ᱯᱟᱨᱜᱟᱱᱟ ᱵᱟᱵᱟ, ᱟᱨ ᱱᱚᱰᱮ ᱯᱟᱨᱟᱱᱤᱠ ᱵᱟᱵᱟ ᱦᱚᱸ ᱦᱮᱱᱟᱭᱟ, ᱛᱚᱵᱮ ᱡᱮᱞᱟ ᱡᱚᱜᱚ ᱯᱟᱨᱜᱟᱱᱟ ᱠᱟᱹᱴᱤᱡ ᱪᱟᱞᱟᱝ ᱨᱚᱲ ᱢᱮ, ᱟᱨ ᱵᱤᱞᱚᱢᱚᱜ ᱠᱟᱱ ᱛᱟᱵᱚᱱᱟ ᱟᱵᱚᱣᱟᱜ ᱪᱟᱞᱟᱣ᱾ ᱡᱚᱦᱟᱨ ᱜᱮ᱾ ᱛᱮᱦᱮᱧ ᱯᱩᱨᱩᱞᱤᱭᱟᱹ ᱡᱮᱞᱟ ᱯᱟᱨᱜᱟᱱᱟ ᱦᱚᱦᱚᱛᱮ ᱥᱩᱛᱟᱹᱱ ᱴᱟᱺᱰᱤ ᱵᱟᱧᱪᱟᱣ ᱠᱷᱟᱹᱛᱤᱨ ᱛᱮ ᱯᱩᱨᱩᱞᱤᱭᱟᱹ ᱡᱮᱞᱟ, ᱡᱷᱟᱲᱜᱨᱟᱢ ᱡᱮᱞᱟ ᱯᱟᱨᱜᱟᱱᱟ ᱢᱟᱹᱡᱷᱤ ᱦᱚᱯᱚᱱ ᱠᱚ ᱟᱹᱵᱤᱱᱟᱜ ᱱᱮᱣᱛᱟ ᱜᱤᱨᱟᱹ ᱧᱟᱢ ᱠᱟᱛᱮ ᱠᱚ ᱦᱮᱡ ᱞᱮᱱᱟ, ᱢᱮᱱᱠᱷᱟᱱ ᱠᱩᱭᱞᱟᱹᱯᱟᱞ ᱨᱮ ᱯᱨᱚᱥᱟᱥᱚᱱ ᱡᱟᱦᱟᱸ ᱡᱟᱸᱜᱮ ᱞᱮᱫᱼᱟ ᱠᱚ, ᱢᱟᱹᱡᱷᱤ ᱦᱚᱯᱚᱱᱟᱜ ᱫᱟᱲᱮᱛᱮ, ᱯᱟᱨᱜᱟᱱᱟᱣᱟᱜ ᱠᱚ ᱫᱟᱲᱮᱛᱮ, ᱥᱚᱨᱠᱟᱨᱟᱜ ᱡᱟᱸᱜᱮ ᱛᱷᱤᱭᱟᱹ ᱨᱟᱹᱯᱩᱫ ᱠᱟᱛᱮ ᱠᱚ ᱦᱮᱡ ᱮᱱᱟ᱾ ᱢᱟ ᱮᱱᱠᱷᱟᱱ ᱯᱩᱨᱩᱞᱤᱭᱟᱹ ᱡᱮᱞᱟ ᱯᱟᱨᱜᱟᱱᱟ ᱟᱹᱰᱤ ᱟᱹᱰᱤ ᱱᱮᱦᱚᱨ, ᱱᱤᱭᱟᱹ ᱜᱮ ᱟᱹᱵᱤᱱ ᱞᱤᱧ ᱵᱟᱲᱟᱭ ᱦᱚᱪᱚ ᱠᱮᱫᱟ᱾ ᱴᱷᱤᱠ ᱜᱮᱭᱟ, ᱢᱟ ᱱᱚᱰᱮ ᱯᱮ ᱧᱮᱞ ᱟᱸᱡᱚᱢ ᱠᱮᱫᱟ᱾ ᱡᱤᱛᱠᱟᱹᱨ, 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 ᱡᱤᱛᱠᱟᱹᱨ᱾ সফল করুন, সফল করুন। সফল করুন, সফল করুন। সবল করুন, সবল করুন। সবল করুন। ᱱᱚᱜᱼᱚᱭ ᱵᱚᱱ ᱧᱮᱞᱮᱫ ᱛᱟᱵᱚᱱᱟ, ᱟᱵᱚ ᱡᱷᱟᱲᱜᱨᱟᱢ ᱡᱮᱞᱟ ᱯᱟᱨᱜᱟᱱᱟ ᱢᱚᱦᱚᱞ ᱠᱩᱭᱞᱟᱯᱟᱞ ᱨᱮ ᱟᱞᱮ ᱠᱚ ᱜᱷᱮᱨᱟᱣ ᱞᱮᱫ ᱞᱮᱭᱟ᱾ ᱚᱱᱟ ᱜᱷᱮᱨᱟᱣᱴᱟᱜ ᱟᱞᱮ ᱵᱟᱝᱞᱮ ᱵᱟᱛᱟᱣ ᱠᱟᱫᱟ᱾ ᱩᱱᱠᱩᱣᱟᱜ ᱜᱷᱮᱨᱟᱣᱴᱟᱜ ᱯᱟᱨᱚᱢ ᱠᱟᱛᱮ ᱟᱞᱮ ᱯᱩᱨᱩᱞᱤᱭᱟᱹ ᱩᱫᱽᱫᱮᱥᱥᱚ ᱛᱮ ᱟᱞᱮ ᱞᱮ ᱨᱚᱣᱱᱟ ᱠᱟᱱᱟᱞᱮ᱾ ᱞᱟᱦᱟᱨᱮ ᱢᱮᱱᱟᱭ ᱛᱟᱵᱚᱱᱟ ᱡᱷᱟᱲᱜᱨᱟᱢ ᱨᱤᱱᱤᱡ ᱡᱮᱞᱟ ᱜᱚᱰᱮᱛ ᱵᱟᱵᱟ ᱢᱟᱱᱚᱛᱟᱱ ᱥᱚᱢᱟᱭ ᱢᱟᱱᱰᱤ, ᱥᱚᱢᱟᱭ ᱦᱟᱸᱥᱫᱟ ᱜᱚᱢᱠᱮ᱾ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱟᱡᱚᱫᱤᱭᱟᱹ ᱵᱩᱨᱩ ᱫᱚ ᱚᱠᱚᱭᱟᱜ? ᱟᱵᱚᱣᱟᱜ, ᱟᱵᱚᱣᱟᱜ᱾ ᱟᱡᱚᱫᱤᱭᱟᱹ ᱵᱩᱨᱩ ᱚᱠᱚᱭᱟᱜ? ᱟᱵᱚᱣᱟᱜ, ᱟᱵᱚᱣᱟᱜ᱾ ᱟᱡᱚᱫᱤᱭᱟᱹ ᱵᱩᱨᱩ ᱚᱠᱚᱭᱟᱜ? ᱟᱵᱚᱣᱟᱜ, ᱟᱵᱚᱣᱟᱜ᱾ ᱟᱪᱪᱷᱟ, ᱛᱮᱦᱮᱧ ᱱᱤᱛᱚᱜ ᱵᱚᱱ ᱧᱟᱢ ᱟᱠᱟᱫᱮᱭᱟ ᱱᱚᱰᱮ ᱡᱷᱟᱲᱜᱨᱟᱢ ᱡᱮᱞᱟ ᱜᱚᱰᱮᱛ ᱵᱟᱵᱟ ᱢᱟᱱᱚᱛᱟᱱ ᱥᱚᱢᱟᱭ ᱦᱟᱸᱥᱫᱟ᱾ ᱟᱨ ᱥᱚᱢᱟᱭ ᱦᱟᱸᱥᱫᱟ ᱜᱮ ᱱᱚᱣᱟ ᱵᱟᱠᱷᱨᱟ ᱛᱮ ᱛᱮᱦᱮᱧᱟᱜ ᱡᱟᱦᱟᱸ ᱟᱱᱟᱴ ᱥᱮ ᱮᱴᱠᱮᱴᱚᱬᱮ ᱡᱟᱦᱟᱸ ᱡᱟᱸᱜᱮ ᱫᱟᱨᱟᱢ ᱦᱩᱭ ᱞᱮᱱ ᱫᱚ, ᱚᱱᱟ ᱜᱮ ᱞᱟᱹᱭ ᱟᱸᱡᱚᱢ ᱟᱵᱚᱱ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱤᱛᱠᱟᱹᱨ, ᱡᱤᱛᱠᱟᱹᱨ, ᱡᱤᱛᱠᱟᱹᱨ᱾ ᱡᱩᱣᱟᱹᱱ ᱢᱟᱰᱣᱟ ᱡᱤᱛᱠᱟᱹᱨ, ᱡᱤᱛᱠᱟᱹᱨ, ᱡᱤᱛᱠᱟᱹᱨ᱾ ᱢᱤᱫ ᱜᱷᱟᱹᱲᱤᱡ, ᱢᱤᱫ ᱜᱷᱟᱹᱲᱤᱡ᱾ ᱫᱮᱥ ᱫᱤᱥᱚᱢ ᱠᱷᱚᱱ ᱦᱮᱡ ᱥᱮᱴᱮᱨ ᱟᱠᱟᱱ ᱢᱟᱱᱚᱛᱟᱱ ᱢᱟᱹᱡᱷᱤ ᱵᱟᱵᱟ, ᱯᱟᱨᱜᱟᱱᱟ ᱵᱟᱵᱟ, ᱥᱩᱥᱟᱹᱨᱤᱭᱟᱹ ᱜᱚᱢᱠᱮ ᱠᱚ, ᱟᱢᱟᱜ ᱚᱱᱟ ᱱᱮᱰᱟ ᱟᱠᱟᱱ ᱴᱷᱟᱶ ᱨᱮ ᱯᱩᱨᱩᱞᱤᱭᱟᱹ ᱡᱮᱞᱟ ᱛᱮ ᱞᱮ ᱥᱮᱴᱮᱨᱚᱜ ᱠᱟᱱᱟᱞᱮ᱾ ᱢᱟ ᱮᱱᱠᱷᱟᱱ ᱯᱟᱨᱜᱟᱱᱟ ᱵᱟᱵᱟ, ᱟᱯᱮ ᱦᱚᱸ ᱱᱚᱣᱟ ᱦᱚᱨ ᱵᱤᱨ ᱰᱟᱦᱟᱨ ᱨᱮ ᱵᱚᱸᱜᱟ ᱵᱩᱨᱩ ᱠᱚᱣᱟᱜ ᱛᱷᱩᱢ ᱫᱟᱲᱮ, ᱟᱯᱮ ᱠᱚᱣᱟᱜ ᱛᱷᱩᱢ ᱫᱟᱲᱮ ᱟᱞᱮ ᱪᱮᱛᱟᱱ ᱨᱮ ᱛᱟᱦᱮᱱ ᱢᱟ, ᱱᱚᱣᱟ ᱟᱞᱮ ᱞᱮ ᱟᱥᱚᱜ᱾ ᱯᱩᱨᱩᱞᱤᱭᱟ ᱰᱤᱮᱢ ᱚᱯᱷᱤᱥ ᱥᱟᱢᱟᱝ ᱨᱮ ᱱᱚᱰᱮ ᱦᱮᱡ ᱥᱮᱴᱮᱨ ᱟᱠᱟᱱ ᱤᱧ ᱨᱮᱱ ᱮᱸᱜᱟᱧ ᱛᱟᱠᱚ, ᱟᱹᱵᱩᱧ ᱠᱚ, ᱱᱚᱣᱟ ᱴᱚᱴᱷᱟ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱥᱟᱶᱛᱮ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱡᱟᱦᱟᱸᱭ ᱠᱚ ᱞᱟᱹᱲᱦᱟᱹᱭ ᱠᱟᱱᱟ, ᱞᱟᱹᱲᱦᱟᱹᱭ ᱴᱟᱺᱰᱤ ᱨᱮᱱ ᱤᱧ ᱨᱮᱱ ᱦᱩᱞᱜᱟᱹᱨᱤᱭᱟᱹ ᱜᱟᱛᱮ ᱠᱚ ᱥᱮ ᱜᱟᱛᱮ ᱜᱟᱶᱛᱟ ᱨᱮᱱ ᱢᱟᱲᱛᱮ ᱠᱚ, ᱥᱟᱱᱟᱢ ᱠᱚᱜᱮ ᱵᱤᱱᱦᱟᱹᱴᱤᱧ ᱢᱮᱫᱽᱱᱤᱯᱩᱨ ᱡᱮᱞᱟ ᱯᱟᱦᱴᱟ ᱠᱷᱚᱱ ᱦᱩᱞᱥᱟᱹᱭ ᱜᱚᱰ ᱡᱚᱦᱟᱨ ᱮᱢ ᱪᱟᱞ ᱠᱟᱛᱮ, ᱛᱮᱦᱮᱧ ᱱᱚᱰᱮ ᱡᱟᱦᱟᱸ ᱞᱟᱹᱜᱤᱫ ᱠᱚ ᱡᱟᱣᱨᱟ ᱟᱠᱟᱱᱟ, ᱤᱧ ᱢᱟᱲᱟᱝ ᱨᱮ ᱯᱚᱥᱪᱤᱢ ᱵᱚᱨᱫᱷᱚᱢᱟᱱ ᱡᱮᱞᱟ ᱯᱟᱨᱜᱟᱱᱟ ᱵᱟᱵᱟᱭ ᱞᱟᱹᱭ ᱟᱠᱟᱫᱼᱟ, ᱚᱱᱟ ᱢᱟᱲᱟᱝ ᱨᱮ ᱵᱟᱸᱠᱩᱲᱟ ᱨᱮᱱ ᱡᱮᱞᱟ ᱜᱚᱰᱮᱛ ᱵᱟᱵᱟᱭ ᱞᱟᱹᱭ ᱟᱠᱟᱫ ᱵᱚᱱᱟ, ᱚᱱᱟ ᱢᱟᱲᱟᱝ ᱨᱮ ᱟᱭᱢᱟ ᱜᱟᱹᱠᱷᱩᱲᱤᱭᱟᱹ ᱠᱚ ᱱᱚᱣᱟ ᱥᱟᱛᱟᱢ ᱤᱫᱤ ᱠᱟᱛᱮ ᱜᱟᱞᱚᱪ ᱠᱚ ᱫᱚᱦᱚ ᱟᱠᱟᱫᱟ᱾ ᱢᱮᱱᱠᱷᱟᱱ ᱱᱤᱛᱚᱜ ᱡᱟᱦᱟᱸ ᱞᱟᱹᱭ ᱛᱮᱱᱟᱜ, ᱟᱵᱚ ᱯᱨᱚᱥᱟᱥᱚᱱ ᱢᱤᱫᱴᱟᱝ ᱢᱮᱥᱮᱡᱽ ᱯᱷᱟᱨᱪᱟ ᱯᱷᱟᱨᱪᱤ ᱮᱢ ᱨᱮᱱᱟᱜ ᱞᱟᱹᱠᱛᱤ ᱢᱮᱱᱟᱜᱼᱟ ᱢᱮᱱᱛᱮ ᱤᱧᱤᱧ ᱢᱚᱱᱮᱭᱮᱫ ᱛᱟᱵᱚᱱᱟ᱾ ᱛᱮᱦᱮᱧ ᱯᱩᱨᱩᱞᱤᱭᱟᱹ ᱦᱤᱡᱩᱜ ᱚᱠᱛᱮ ᱱᱚᱣᱟ ᱨᱟᱸᱜᱟᱣᱱᱟ ᱠᱟᱹᱢᱤ ᱨᱮ ᱱᱚᱰᱮ ᱡᱚᱢᱮᱞᱟᱭ ᱨᱮ ᱦᱤᱡᱩᱜ ᱚᱠᱛᱮ ᱟᱵᱚ ᱡᱷᱟᱲᱜᱨᱟᱢ ᱨᱮᱱ ᱡᱮᱞᱟ ᱨᱮᱱ ᱯᱟᱨᱜᱟᱱᱟ ᱵᱟᱵᱟ ᱛᱟᱠᱚ ᱵᱟᱸᱠᱩᱲᱟ ᱨᱮᱱᱟᱜ ᱠᱩᱭᱞᱟᱯᱟᱞ ᱨᱮ ᱚᱸᱰᱮ ᱯᱩᱞᱤᱥ ᱛᱮᱠᱚ ᱡᱟᱸᱜᱮ ᱠᱮᱫ ᱠᱚᱣᱟ, ᱵᱮᱨᱤᱠᱮᱰ ᱠᱚ ᱮᱥᱮᱫ ᱠᱮᱫ ᱠᱚᱣᱟ᱾ ᱛᱮᱦᱮᱧ ᱟᱸᱡᱚᱢᱮᱱᱟ ᱪᱮᱛᱟ ᱦᱩᱲᱟᱹ ᱛᱷᱟᱱᱟ ᱨᱮ ᱟᱵᱚᱨᱮᱱ ᱢᱤᱫ ᱵᱟᱨ ᱢᱟᱲᱛᱮ ᱠᱚᱦᱚᱸ ᱚᱸᱰᱮ ᱠᱚ ᱦᱚᱨᱚᱵᱚᱨᱚ ᱟᱠᱟᱫ ᱠᱚᱣᱟ᱾ ᱢᱮᱱᱠᱷᱟᱱ ᱱᱚᱣᱟ ᱵᱚᱛᱚᱨ ᱫᱚ ᱪᱮᱫᱟᱜ? ᱯᱨᱚᱥᱟᱥᱚᱱ ᱟᱵᱚ ᱠᱩᱞᱤ ᱨᱮᱱᱟᱜ ᱞᱟᱹᱠᱛᱤ ᱢᱮᱱᱟᱜᱼᱟ᱾ ᱟᱨ ᱡᱩᱫᱤ ᱵᱚᱛᱚᱨ ᱟᱠᱟᱱ ᱠᱷᱟᱱ ᱱᱚᱣᱟ ᱟᱹᱫᱤᱵᱟᱹᱥᱤ ᱠᱚᱣᱟᱜ ᱞᱟᱹᱲᱦᱟᱹᱭ ᱛᱮ, ᱚᱱᱟᱛᱮ ᱱᱚᱰᱮ ᱡᱟᱦᱟᱸᱭ ᱠᱚᱠᱚ ᱦᱮᱡ ᱟᱠᱟᱱᱟ, ᱥᱟᱱᱟᱢ ᱠᱚ ᱥᱟᱨᱦᱟᱣ ᱱᱚᱣᱟ ᱞᱟᱹᱜᱤᱫ ᱛᱮ ᱡᱮ ᱛᱮᱦᱮᱧ ᱟᱵᱚ ᱱᱚᱰᱮ ᱦᱤᱡᱩᱜ ᱛᱮ ᱥᱚᱨᱠᱟᱨ ᱵᱚᱱ ᱵᱚᱛᱚᱨ ᱦᱚᱪᱚ ᱟᱠᱟᱫᱮᱭᱟ, ᱚᱱᱟ ᱨᱮᱱᱟᱜ ᱱᱤᱥᱟᱹᱱ ᱠᱩᱭᱞᱟᱹᱯᱟᱞ ᱟᱨ ᱱᱚᱣᱟ ᱦᱩᱲᱟᱹ ᱛᱷᱟᱱᱟ ᱨᱮ ᱟᱵᱚ ᱛᱮᱦᱮᱧ ᱟᱵᱚ ᱥᱟᱢᱟᱝ ᱨᱮ ᱡᱷᱟᱞᱠᱟᱣ ᱟᱠᱟᱱᱟ᱾ ᱱᱚᱣᱟ ᱵᱚᱛᱚᱨ ᱫᱚᱨᱠᱟᱨ ᱢᱮᱱᱟᱜᱼᱟ᱾ ᱟᱹᱫᱤᱵᱟᱹᱥᱤ ᱠᱚ ᱱᱚᱣᱟ ᱵᱚᱛᱚᱨ ᱫᱚᱨᱠᱟᱨ ᱢᱮᱱᱟᱜᱼᱟ᱾ ᱥᱚᱨᱠᱟᱨ ᱛᱮᱦᱮᱧ ᱵᱚᱱ ᱵᱚᱛᱚᱨ ᱦᱚᱪᱚ ᱟᱠᱟᱫᱮᱭᱟ᱾ ᱱᱚᱣᱟ ᱯᱚᱡᱤᱴᱤᱵᱷ ᱢᱮᱥᱮᱡᱽ ᱜᱚᱵᱷᱢᱮᱱᱴ ᱯᱷᱟᱨᱪᱟ ᱯᱷᱟᱨᱪᱤ ᱞᱟᱹᱭ ᱩᱛᱟᱹᱨ ᱫᱚᱨᱠᱟᱨᱚᱜ ᱠᱟᱱᱟ᱾ ᱛᱮᱦᱮᱧ ᱟᱞᱮᱨᱮᱱ ᱯᱟᱨᱜᱟᱱᱟ ᱵᱟᱵᱟ ᱠᱚ ᱵᱮᱨᱤᱠᱮᱰ ᱛᱷᱤᱭᱟᱹ ᱨᱟᱹᱯᱩᱫ ᱠᱟᱛᱮ ᱠᱚ ᱦᱮᱡ ᱟᱠᱟᱱᱟ, ᱥᱚᱡᱚᱱᱱᱚᱛᱟ ᱠᱚ ᱩᱫᱩᱜ ᱟᱠᱟᱫᱟ, ᱩᱥᱟᱹᱫ ᱟᱹᱣᱨᱤ ᱠᱚ ᱫᱮᱠᱷᱟᱣᱟ᱾ ᱩᱥᱟᱹᱫ ᱡᱩᱫᱤ ᱠᱚ ᱜᱚᱴᱟᱭᱟ, ᱯᱩᱨᱩᱞᱤᱭᱟᱹ ᱨᱮᱱ ᱡᱮᱞᱟ ᱯᱩᱞᱤᱥᱟᱜ ᱠᱷᱚᱢᱚᱛᱟ ᱵᱟᱹᱱᱩᱜᱼᱟ, ᱟᱞᱮ ᱠᱚ ᱟᱠᱚᱴ ᱞᱮᱭᱟ᱾ ᱱᱚᱣᱟ ᱢᱮᱥᱮᱡᱽ ᱟᱵᱚ ᱮᱢ ᱞᱟᱹᱠᱛᱤ ᱠᱟᱱᱟ᱾ ᱛᱮᱦᱮᱧ ᱱᱚᱰᱮ ᱟᱵᱚ ᱜᱟᱨᱡᱟᱣ ᱠᱟᱛᱮ ᱞᱟᱹᱲᱦᱟᱹᱭ ᱫᱚᱨᱠᱟᱨᱚᱜ ᱠᱟᱱ ᱛᱟᱵᱚᱱᱟ᱾ ᱛᱮᱦᱮᱧ ᱟᱡᱚᱫᱤᱭᱟᱹ ᱟᱵᱚᱣᱟᱜ ᱟᱹᱫᱤᱵᱟᱹᱥᱤ ᱦᱚᱲ ᱠᱚᱣᱟᱜ ᱥᱮᱱᱴᱤᱢᱮᱱᱴ ᱡᱟᱦᱟᱸ ᱛᱮᱦᱮᱧ ᱱᱤᱞᱟᱹᱢᱚᱜ ᱠᱟᱱ ᱛᱟᱵᱚᱱᱟ, ᱛᱮᱦᱮᱧ ᱥᱩᱫᱷᱩ ᱯᱩᱨᱩᱞᱤᱭᱟᱹ ᱨᱮᱱ ᱦᱚᱲ ᱫᱚ ᱵᱟᱝ, ᱟᱵᱚ ᱱᱚᱣᱟ ᱫᱤᱥᱚᱢ ᱨᱮᱱ ᱟᱭᱢᱟ ᱴᱚᱴᱷᱟ ᱨᱮᱱ ᱦᱚᱲ ᱱᱚᱰᱮ ᱦᱮᱡ ᱠᱟᱛᱮ ᱟᱵᱚᱣᱟᱜ ᱫᱷᱚᱨᱚᱢ ᱨᱮᱱᱟᱜ ᱟᱹᱨᱤᱪᱟᱹᱞᱤ, ᱞᱟᱭᱼᱞᱟᱠᱪᱟᱨ ᱠᱚ ᱡᱤᱭᱟᱹᱲ ᱫᱚᱦᱚ ᱟᱠᱟᱫ ᱛᱟᱵᱚᱱᱟ᱾ ᱛᱮᱦᱮᱧ ᱟᱵᱚ ᱢᱟᱨᱮ ᱦᱟᱯᱲᱟᱢ ᱠᱚ ᱱᱚᱣᱟ ᱟᱡᱚᱫᱤᱭᱟᱹ ᱠᱚ ᱫᱚᱦᱚ ᱦᱚᱴᱚ ᱟᱠᱟᱫ ᱵᱚᱱᱟ᱾ ᱛᱮᱦᱮᱧ ᱟᱵᱚ ᱩᱱᱠᱩ ᱨᱮᱱ ᱯᱚᱯᱚᱝᱲᱟ ᱦᱩᱭ ᱠᱟᱛᱮ ᱱᱚᱣᱟ ᱡᱩᱫᱤ ᱵᱟᱵᱚ ᱨᱩᱠᱷᱤᱭᱟᱹ ᱫᱟᱲᱮᱭᱟᱜ ᱠᱷᱟᱱ ᱪᱮᱫ ᱵᱚᱱ ᱪᱤᱠᱟᱹ ᱠᱮᱫᱟ ᱟᱵᱚ? ᱛᱮᱦᱮᱧ ᱱᱚᱣᱟ ᱩᱭᱦᱟᱹᱨ ᱨᱮᱱᱟᱜ ᱞᱟᱹᱠᱛᱤ ᱢᱮᱱᱟᱜᱼᱟ᱾ ᱛᱮᱦᱮᱧ ᱵᱟᱜᱽᱢᱩᱱᱰᱤ ᱛᱷᱟᱱᱟ ᱡᱟᱦᱟᱸ ᱥᱚᱯᱨᱚᱱᱳᱫᱤᱛᱚ ᱵᱷᱟᱵᱛᱮ ᱟᱵᱚᱨᱮᱱ ᱡᱟᱦᱟᱸᱭ ᱢᱟᱲᱛᱮ ᱠᱚ, ᱡᱟᱦᱟᱸᱭ ᱞᱟᱹᱲᱦᱟᱹᱭ ᱴᱟᱺᱰᱤ ᱨᱮᱱ ᱦᱩᱞᱜᱟᱹᱨᱤᱭᱟᱹ ᱜᱟᱛᱮ ᱠᱚ, ᱛᱮᱦᱮᱧ ᱮᱭᱟᱭ ᱜᱚᱴᱟᱝ ᱨᱟᱡᱮᱱ ᱫᱟ ᱥᱟᱶᱛᱮ ᱟᱨᱚ ᱢᱩᱞᱩᱠ ᱯᱟᱨᱜᱟᱱᱟ ᱵᱟᱵᱟ ᱠᱚ, ᱛᱚᱞᱞᱟᱴ ᱯᱟᱨᱜᱟᱱᱟ ᱵᱟᱵᱟ ᱠᱚ, ᱫᱤᱣᱟᱨᱤ ᱵᱟᱵᱟ ᱠᱚ, ᱱᱩᱠᱩ ᱠᱚ ᱧᱩᱛᱩᱢ ᱛᱮ ᱡᱟᱦᱟᱸ ᱠᱮᱥ ᱦᱩᱭ ᱟᱠᱟᱱᱟ, ᱟᱵᱚᱣᱟᱜ ᱡᱮᱱᱩᱭᱤᱱ ᱥᱴᱨᱚᱝ ᱰᱤᱢᱟᱱᱰ, ᱱᱤᱥᱥᱚᱨᱛᱮ ᱱᱩᱠᱩ ᱠᱚ ᱟᱜᱮ ᱨᱟᱲᱟ ᱦᱩᱭᱩᱜᱼᱟ ᱚᱱᱟ ᱠᱮᱥ ᱠᱷᱚᱱ᱾ ᱵᱟᱠᱷᱟᱱ ᱫᱚ ᱛᱮᱦᱮᱧ ᱩᱱᱤ ᱡᱟᱦᱟᱸᱭ ᱥᱟᱵ ᱤᱱᱥᱯᱮᱠᱴᱚᱨ ᱡᱟᱦᱟᱸ ᱱᱚᱣᱟ ᱠᱮᱥ ᱟᱠᱟᱫ, ᱡᱟᱦᱟᱸᱭ ᱱᱚᱣᱟ ᱠᱮᱥ ᱨᱤᱱᱤᱡ ᱟᱭᱳ ᱠᱟᱱᱟᱭ, ᱵᱟᱜᱽᱢᱩᱱᱰᱤ ᱛᱷᱟᱱᱟ ᱨᱤᱱᱤᱡ, ᱩᱱᱤ ᱢᱤᱫᱴᱟᱝ ᱠᱟᱛᱷᱟ ᱵᱚᱱ ᱞᱟᱹᱭ ᱟᱭᱟ, ᱥᱮᱫᱟᱭ ᱨᱮᱱᱟᱜ ᱫᱤᱜᱷᱤ ᱛᱷᱟᱱᱟ ᱨᱤᱱᱤᱡ ᱢᱚᱦᱮᱥ ᱫᱟᱨᱚᱜᱟᱣᱟᱜ ᱠᱟᱛᱷᱟ ᱩᱭᱦᱟᱹᱨ ᱢᱮ ᱟᱨ ᱟᱞᱮ ᱨᱮᱱ ᱥᱤᱫᱩ ᱠᱟᱹᱱᱦᱩᱣᱟᱜ ᱠᱟᱛᱷᱟ ᱩᱭᱦᱟᱹᱨ ᱢᱮ᱾ ᱢᱚᱦᱮᱥ ᱫᱟᱨᱚᱜᱟ ᱡᱩᱫᱤ ᱟᱢᱮᱢ ᱞᱟᱹᱭᱚᱜ ᱠᱷᱟᱱ, ᱟᱞᱮ ᱨᱮᱱ ᱥᱤᱫᱩ ᱠᱟᱹᱱᱦᱩ ᱛᱟᱠᱚ ᱛᱮᱭᱟᱨ ᱨᱮ ᱢᱮᱱᱟᱜ ᱠᱚᱣᱟ᱾ ᱚᱠᱟᱢ ᱠᱷᱚᱡᱚᱜ ᱠᱟᱱᱟ? ᱠᱩᱠᱞᱤ ᱫᱚ ᱟᱞᱮᱭᱟᱜ, ᱛᱮᱞᱟ ᱫᱚ ᱟᱢᱮᱢ ᱮᱢᱟ ᱚᱠᱛᱚ ᱨᱮ᱾ ᱛᱮᱦᱮᱧ ᱱᱚᱣᱟ ᱠᱩᱠᱞᱤ ᱨᱮᱱᱟᱜ ᱦᱚᱸ ᱥᱚᱢᱚᱭ ᱢᱮᱱᱟᱜ ᱛᱟᱵᱚᱱᱟ᱾ ᱛᱮᱦᱮᱧ ᱟᱵᱚ ᱱᱚᱰᱮ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱦᱚᱯᱚᱱ ᱠᱚ, ᱞᱟᱹᱲᱦᱟᱹᱭ ᱴᱟᱺᱰᱤ ᱨᱮᱱ ᱦᱩᱞᱜᱟᱹᱨᱤᱭᱟᱹ ᱜᱟᱛᱮ ᱠᱚ, ᱱᱚᱰᱮ ᱟᱵᱚ ᱛᱮᱦᱮᱧ ᱵᱟᱨᱥᱤᱧ ᱫᱷᱚᱨᱮ ᱫᱤᱠᱩ ᱠᱚ ᱯᱷᱮᱥᱴᱤᱵᱷᱮᱞ, ᱥᱟᱨᱚᱫᱤᱭᱟ ᱩᱛᱥᱚᱵ, ᱚᱯᱷᱤᱥ ᱠᱚ ᱵᱚᱱᱫᱚ ᱛᱟᱦᱮᱱᱟ᱾ ᱥᱚᱨᱠᱟᱨᱮ ᱢᱚᱱᱮ ᱡᱚᱝ ᱠᱟᱱᱟ, ᱯᱩᱨᱩᱞᱤᱭᱟᱹ ᱡᱮᱞᱟ ᱯᱨᱚᱥᱟᱥᱚᱱᱮ ᱢᱚᱱᱮᱭᱮᱫᱟ, ᱵᱟᱨᱥᱤᱧ ᱜᱟᱱ ᱦᱚᱲ ᱠᱚ ᱦᱚᱨᱦᱚᱭᱟ, ᱛᱟᱨᱯᱚᱨᱮ ᱪᱷᱩᱴᱤ ᱛᱟᱦᱮᱱᱟ, ᱟᱞᱮ ᱫᱚ ᱵᱟᱡᱟᱨ ᱞᱮ ᱨᱟᱹᱥᱠᱟᱹᱭᱟ᱾ ᱱᱩᱠᱩ ᱦᱚᱲ, ᱱᱩᱠᱩ ᱟᱹᱫᱤᱵᱟᱹᱥᱤ ᱥᱟᱱᱛᱟᱲ ᱱᱚᱰᱮ ᱠᱚ ᱫᱩᱲᱩᱵ ᱫᱩᱲᱩᱵ ᱛᱮᱠᱚ ᱦᱟᱨᱠᱮᱛᱚᱜ ᱛᱮᱠᱚ ᱞᱟᱸᱜᱟᱜ ᱛᱮ ᱡᱮ ᱡᱟᱨ ᱠᱚ ᱨᱩᱣᱟᱹᱲ ᱡᱚᱝᱟ᱾ ᱛᱮᱦᱮᱧ ᱡᱩᱫᱤ ᱱᱚᱝᱠᱟ ᱠᱚ ᱩᱭᱦᱟᱹᱨ ᱵᱷᱟᱵᱽᱱᱟᱭᱮᱫ ᱠᱷᱟᱱ, ᱱᱩᱠᱩ ᱴᱷᱮᱱ ᱢᱤᱫᱴᱟᱝ ᱯᱷᱟᱨᱪᱟ ᱯᱷᱟᱨᱪᱤ ᱫᱤᱥ ᱦᱩᱫᱤᱥ ᱟᱵᱚ ᱮᱢ ᱫᱚᱨᱠᱟᱨ ᱠᱟᱱᱟ᱾ ᱛᱮᱦᱮᱧ ᱟᱡᱚᱫᱤᱭᱟᱹ ᱵᱩᱨᱩ ᱵᱟᱧᱪᱟᱣ ᱠᱷᱟᱹᱛᱤᱨ ᱯᱩᱨᱩᱞᱤᱭᱟᱹ ᱨᱮ ᱚᱵᱚᱥᱛᱷᱟᱱ ᱵᱤᱠᱠᱷᱳᱵᱷ ᱪᱟᱞᱟᱜ ᱠᱟᱱᱟ᱾ ᱛᱮᱦᱮᱧ ᱢᱮᱫᱽᱱᱤᱯᱩᱨ ᱡᱮᱞᱟ ᱠᱷᱚᱱ ᱤᱧ ᱱᱚᱰᱮᱧ ᱦᱮᱡ ᱟᱠᱟᱱᱟ, ᱜᱟᱯᱟ ᱦᱤᱞᱳᱜ ᱫᱚ ᱵᱟᱹᱧ ᱦᱤᱡᱩᱜᱼᱟ᱾ ᱢᱮᱫᱽᱱᱤᱯᱩᱨ ᱡᱮᱞᱟ ᱰᱤᱮᱢ ᱮᱥᱮᱫ ᱞᱟᱹᱜᱤᱫ ᱟᱞᱮᱨᱮᱱ ᱢᱟᱹᱡᱷᱤ ᱦᱚᱯᱚᱱ ᱠᱚ ᱚᱸᱰᱮ ᱠᱚ ᱮᱥᱮᱫᱮᱭᱟ ᱢᱮᱫᱽᱱᱤᱯᱩᱨ ᱰᱤᱮᱢ᱾ ᱱᱚᱝᱠᱟ ᱜᱮ ᱟᱭᱢᱟ ᱡᱮᱞᱟ ᱨᱮᱱ ᱯᱟᱨᱜᱟᱱᱟ ᱵᱟᱵᱟ ᱛᱟᱠᱚ ᱛᱮᱦᱮᱧ ᱟᱞᱮ ᱱᱚᱰᱮ ᱯᱚᱨᱤᱥᱛᱷᱤᱛᱤ ᱧᱮᱞ ᱞᱮ ᱦᱮᱡ ᱟᱠᱟᱱᱟ᱾ ᱱᱚᱰᱮ ᱠᱷᱚᱱ ᱡᱩᱫᱤ ᱯᱚᱡᱤᱴᱤᱵᱷ ᱢᱮᱥᱮᱡᱽ ᱟᱵᱚ ᱵᱟᱵᱚᱱ ᱧᱟᱢᱟ, ᱟᱞᱮ ᱱᱚᱰᱮ ᱠᱷᱚᱱ ᱨᱩᱣᱟᱹᱲ ᱠᱟᱛᱮ ᱟᱞᱮᱨᱮᱱ ᱡᱮᱞᱟ ᱠᱚᱨᱮᱱ ᱰᱤᱮᱢ ᱮᱥᱯᱤ ᱠᱚᱞᱮ ᱡᱟᱸᱜᱮ ᱠᱚᱣᱟ᱾ ᱱᱚᱣᱟ ᱢᱮᱥᱮᱡᱽ ᱥᱚᱨᱠᱟᱨ ᱴᱷᱮᱱ ᱮᱢ, ᱱᱚᱣᱟ ᱴᱟᱺᱰᱤ ᱠᱷᱚᱱ ᱞᱮ ᱮᱢ ᱮᱫᱟ᱾ আদিবাসীদেরকে কেসের জুজু দেখিয়ে দমিয়ে রাখা যাবে না। বাঁকুড়া জেলা পুলিশের কাছে আমাদের একটা বার্তা, কুইলাপালে ব্যারিকেড দিয়ে ঝাড়গ্রাম জেলা পারগানা বাবাদের আটকানো যাবে না। আমাদের হুড়া থানাতে কিছু আমাদের সংগ্রামী বন্ধুদেরকে হেনস্থা করে আমাদের আন্দোলনকে দমানো যাবে না। আপনাদের এই ভয় আমাদের ভালো লেগেছে। আদিবাসীদেরকে আপনারা ভয় পেয়েছেন, এতে আমরা আনন্দিত। এই ভয়টা আপনাদের আছে এবং আগামী দিনেও থাকবে। আজকে আমরা এখানে প্রতীকী বিক্ষোভ অবস্থান আমরা এখানে শান্তিপূর্ণভাবে করছি। আমরা আদিবাসী মানুষজন, শান্তিপ্রিয় মানুষজন, আজকে এখানে আমরা আইন শৃঙ্খলার যাতে অবনতি না হয়, ল অ্যান্ড অর্ডার যাতে ভায়োলেট না হয়, সেগুলোকে লক্ষ্য রেখে আজকে আমাদের এই অবস্থান শান্তিপূর্ণভাবে চলছে। আশা করি পুরুলিয়া জেলা প্রশাসন আমাদের যে দাবিগুলো আছে, এই দাবিগুলো নিয়ে ইতিবাচক চিন্তা ভাবনা করবেন এবং আমাদেরকে আশ্বস্ত করবেন। আমাদের যে দাবিগুলো, আপনাদের কাছে আমরা যে দাবিগুলো নিয়ে এসেছি, সেই দাবিগুলো নিয়ে ইতিবাচক সাড়া দেবেন। অন্যথায় আজকে যে আমাদের অবস্থান বিক্ষোভ আমাদের শান্তিপূর্ণভাবে এখানে চলছে, সকাল থেকে চলছে, এই শান্তিপূর্ণ অবস্থান বিক্ষোভ আগামী দিনে যদি অশান্তিপূর্ণ হয়, তার জন্য পুরুলিয়া জেলা প্রশাসন দায়ী থাকবে, কোনো আদিবাসীরা দায়ী থাকবে না। এটা পুরুলিয়া ডিএম সাহেব, আপনি শুনে রাখুন। ᱛᱮᱦᱮᱧ ᱱᱚᱣᱟ ᱠᱚ ᱞᱟᱹᱭ ᱨᱮᱱᱟᱜ ᱞᱟᱹᱠᱛᱤ ᱢᱮᱱᱟᱜᱼᱟ ᱵᱚᱠᱚᱧ ᱠᱚ᱾ ᱛᱮᱦᱮᱧ ᱤᱧ ᱢᱟᱲᱟᱝ ᱨᱮ ᱤᱧ ᱨᱮᱱ ᱜᱟᱹᱲᱟᱹᱭ ᱴᱟᱺᱰᱤ ᱨᱮᱱ ᱦᱩᱞᱜᱟᱹᱨᱤᱭᱟᱹ ᱜᱟᱛᱮ ᱠᱚ ᱟᱭᱢᱟ ᱠᱟᱛᱷᱟ ᱟᱵᱚ ᱛᱟᱞᱟ ᱨᱮᱠᱚ ᱞᱟᱹᱭ ᱟᱠᱟᱫᱼᱟ᱾ ᱛᱮᱦᱮᱧ ᱟᱵᱚ ᱱᱚᱰᱮ ᱠᱷᱚᱱ ᱨᱩᱣᱟᱹᱲ ᱠᱟᱛᱮ ᱟᱵᱚᱨᱮᱱ ᱟᱛᱳ ᱚᱲᱟᱜ ᱨᱮᱱ ᱡᱟᱦᱟᱸᱭ ᱠᱚ ᱵᱟᱠᱚ ᱦᱮᱡ ᱫᱟᱲᱮ ᱟᱠᱟᱫ ᱛᱟᱵᱚᱱᱟ, ᱟᱵᱚᱨᱮᱱ ᱯᱚᱯᱚᱝᱲᱟ ᱠᱚ, ᱦᱚᱱ ᱦᱚᱯᱚᱱ ᱠᱚ, ᱜᱩᱱᱤ ᱜᱩᱨᱤᱵ ᱠᱚ, ᱟᱵᱚ ᱪᱮᱫ ᱥᱟᱸᱫᱮᱥ ᱵᱚᱱ ᱤᱫᱤᱭᱟᱠᱚᱣᱟ, ᱪᱮᱫ ᱠᱟᱛᱷᱟ ᱵᱚᱱ ᱟᱵᱚ ᱤᱫᱤᱭᱟᱠᱚᱣᱟ, ᱱᱚᱣᱟ ᱠᱚ ᱱᱚᱰᱮ ᱟᱵᱚ ᱜᱟᱞᱚᱪ ᱜᱟᱞᱢᱟᱨᱟᱣ ᱠᱟᱛᱮ ᱡᱩᱫᱤ ᱯᱚᱡᱤᱴᱤᱵᱷ ᱢᱮᱥᱮᱡᱽ ᱵᱟᱵᱚ ᱧᱟᱢᱟ, ᱟᱵᱚ ᱪᱮᱫ ᱞᱮᱠᱟ ᱠᱟᱛᱮ ᱵᱤᱱ ᱰᱚᱜᱚᱨ ᱛᱮ ᱟᱵᱚ ᱚᱲᱟᱜ ᱵᱚᱱ ᱨᱩᱣᱟᱹᱲᱟ, ᱛᱟᱦᱞᱮ ᱨᱟᱹᱥᱠᱟᱹ ᱵᱟᱵᱚᱱ ᱵᱩᱡᱷᱟᱹᱣᱟ᱾ ᱚᱱᱟ ᱞᱮᱠᱟᱛᱮ ᱛᱮᱦᱮᱧ ᱟᱵᱚ ᱡᱟᱦᱟᱸ ᱰᱤᱢᱟᱱᱰ ᱠᱚ ᱟᱛᱮ ᱱᱚᱰᱮ ᱵᱚᱱ ᱦᱮᱡ ᱟᱠᱟᱱᱟ, ᱥᱮᱛᱟᱜ ᱠᱷᱚᱱ ᱱᱚᱰᱮ ᱡᱟᱨᱟᱞ ᱡᱟᱨᱟᱞ ᱥᱤᱛᱩᱝ ᱨᱮ ᱤᱧ ᱨᱮᱱ ᱦᱟᱡᱟᱨ ᱦᱟᱡᱟᱨ ᱮᱸᱜᱟᱛ ᱠᱚ, ᱟᱯᱚᱱ ᱠᱚ ᱤᱧ ᱥᱟᱢᱟᱝ ᱨᱮ ᱱᱚᱰᱮ ᱥᱤᱛᱩᱝ ᱨᱮᱠᱚ ᱛᱟᱥᱮ ᱟᱠᱟᱱ ᱢᱤᱫᱴᱟᱝ ᱜᱮ ᱰᱤᱢᱟᱱᱰ, ᱟᱡᱚᱫᱤᱭᱟᱹ ᱵᱩᱨᱩ ᱵᱟᱧᱪᱟᱣ ᱞᱟᱹᱲᱦᱟᱹᱭ ᱨᱮ ᱟᱞᱮ ᱱᱚᱰᱮ ᱞᱮ ᱥᱮᱴᱮᱨ ᱟᱠᱟᱱᱟ᱾ ᱟᱡᱚᱫᱤᱭᱟᱹ ᱵᱩᱨᱩ ᱨᱮᱱᱟᱜ ᱡᱟᱦᱟᱸ ᱟᱹᱭᱫᱟᱹᱨ, ᱱᱚᱣᱟ ᱡᱩᱫᱤ ᱟᱹᱫᱤᱵᱟᱹᱥᱤ ᱠᱚ ᱵᱟᱢ ᱨᱩᱣᱟᱹᱲ ᱟᱠᱚᱣᱟ, ᱥᱚᱨᱠᱟᱨ ᱜᱮ ᱵᱟᱞᱮ ᱫᱚᱦᱚ ᱢᱮᱭᱟ᱾ ᱛᱮᱦᱮᱧ ᱡᱟᱦᱟᱸᱭ ᱟᱵᱚ ᱵᱚᱱ ᱱᱤᱨᱵᱟᱪᱚᱱ ᱟᱠᱟᱫ ᱠᱚᱣᱟ, ᱡᱟᱦᱟᱸᱭ ᱱᱚᱰᱮ ᱯᱚᱥᱪᱤᱢᱟᱧᱪᱚᱞ ᱩᱱᱱᱚᱭᱚᱱ ᱢᱚᱱᱛᱨᱤ ᱢᱮᱱᱟᱭᱟ, ᱱᱤᱭᱟᱹ ᱵᱤᱨ ᱴᱚᱴᱷᱟ ᱨᱮᱱ ᱛᱤᱱᱟᱹᱜ ᱜᱟᱱ ᱟᱭᱢᱟ ᱟᱵᱚᱨᱮᱱ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ, ᱛᱮᱦᱮᱧ ᱱᱚᱣᱟ ᱢᱩᱦᱤᱢ ᱨᱮ ᱟᱠᱚ ᱪᱮᱫᱟᱜ ᱵᱟᱠᱚ ᱜᱚᱲᱚ ᱟᱵᱚᱱ ᱠᱟᱱᱟ? ᱱᱚᱣᱟ ᱠᱩᱠᱞᱤ ᱦᱚᱸ ᱩᱱᱠᱩ ᱴᱷᱮᱱ, ᱱᱚᱰᱮ ᱠᱷᱚᱱ ᱩᱱᱠᱩ ᱴᱷᱮᱱ ᱛᱟᱦᱮᱸᱭᱮᱱᱟ᱾ ᱛᱮᱦᱮᱧ ᱥᱚᱱᱫᱷᱟᱨᱟᱱᱤ ᱴᱩᱰᱩ ᱢᱮᱱᱟᱭᱟ, ᱛᱮᱦᱮᱧ ᱡᱳᱥᱱᱟ ᱢᱟᱱᱰᱤ ᱢᱮᱱᱟᱭᱟ, ᱛᱮᱦᱮᱧ ᱵᱤᱨᱵᱟᱦᱟ ᱦᱟᱸᱥᱫᱟ ᱢᱮᱱᱟᱭᱟ, ᱛᱮᱦᱮᱧ ᱱᱩᱱᱟᱹᱜ ᱜᱟᱱ ᱢᱚᱱᱛᱨᱤ ᱠᱚ ᱛᱮᱦᱮᱧ ᱟᱡᱚᱫᱤᱭᱟᱹ ᱵᱩᱨᱩ ᱵᱟᱧᱪᱟᱣ ᱠᱚᱢᱤᱴᱤ ᱱᱚᱰᱮ ᱡᱟᱦᱟᱸ ᱠᱚ ᱞᱟᱹᱲᱦᱟᱹᱭ ᱠᱟᱱᱟ, ᱞᱟᱹᱲᱦᱟᱹᱭ ᱴᱟᱺᱰᱤ ᱨᱮᱱ ᱦᱩᱞᱜᱟᱹᱨᱤᱭᱟᱹ ᱜᱟᱛᱮ ᱠᱚ ᱪᱮᱫᱟᱜ ᱜᱚᱲᱚ ᱵᱟᱠᱚ ᱮᱢᱟ ᱠᱚ ᱠᱟᱱᱟ? ᱛᱮᱦᱮᱧ ᱟᱡᱚᱫᱤᱭᱟᱹ ᱵᱩᱨᱩ ᱵᱟᱧᱪᱟᱣ ᱞᱟᱹᱲᱦᱟᱹᱭ ᱴᱟᱺᱰᱤ ᱨᱮ ᱱᱚᱰᱮ ᱨᱮᱱ ᱦᱩᱞᱜᱟᱹᱨᱤᱭᱟᱹ ᱜᱟᱛᱮ ᱠᱚ ᱥᱟᱶᱛᱮ ᱱᱚᱰᱮ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱦᱚᱯᱚᱱ, ᱢᱟᱹᱡᱷᱤ ᱵᱟᱵᱟ ᱠᱚ ᱠᱩᱠᱞᱤ ᱟᱯᱮ ᱴᱷᱮᱱ, ᱟᱯᱮ ᱫᱚ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱚᱲᱚ ᱫᱚᱦᱚ ᱵᱟᱠᱷᱨᱟ ᱠᱷᱚᱱ ᱟᱯᱮ ᱫᱚ ᱡᱟᱦᱟᱸ ᱵᱤᱫᱷᱟᱱ ᱥᱚᱵᱷᱟ ᱨᱮᱞᱮ ᱠᱳᱞ ᱟᱠᱟᱫ ᱯᱮᱭᱟ, ᱚᱸᱰᱮ ᱫᱚ ᱪᱮᱫ ᱠᱩᱴ ᱵᱩᱴ ᱠᱟᱛᱮ ᱫᱩᱫᱩᱲᱩᱵ ᱞᱮ ᱠᱳᱞ ᱟᱠᱟᱫ ᱯᱮᱭᱟ? ᱟᱡᱚᱫᱤᱭᱟᱹ ᱨᱮᱱᱟᱜ ᱠᱟᱛᱷᱟ ᱡᱩᱫᱤ ᱵᱟᱯᱮ ᱞᱟᱹᱭ ᱠᱟᱱᱟ, ᱚᱸᱰᱮ ᱫᱚ ᱫᱩᱫᱩᱲᱩᱵ ᱞᱮ ᱠᱳᱞ ᱟᱠᱟᱫ ᱯᱮ ᱛᱟᱭᱚᱢ ᱨᱮ ᱟᱞᱮ ᱫᱚ ᱵᱟᱞᱮ ᱞᱟᱹᱭ ᱠᱟᱫᱟ ᱞᱚᱠᱠᱷᱤᱨ ᱵᱷᱟᱱᱰᱟᱨ ᱨᱮᱱᱟᱜ 1000, 1500 ᱴᱟᱠᱟ ᱫᱚᱨᱠᱟᱨ, ᱵᱟᱞᱮ ᱞᱟᱹᱭ ᱠᱟᱱᱟ ᱛᱩᱢᱫᱟᱜ ᱴᱟᱢᱟᱠ ᱫᱚᱨᱠᱟᱨ, ᱵᱟᱞᱮ ᱞᱟᱹᱭ ᱠᱟᱱᱟ ᱛᱳᱢᱟᱨ ᱥᱚᱨᱠᱟᱨ ᱫᱚᱨᱠᱟᱨ᱾ ᱛᱮᱦᱮᱧ ᱥᱚᱨᱠᱟᱨᱟᱜ ᱫᱩᱣᱟᱹᱨ ᱨᱮ ᱟᱞᱮ ᱞᱮ ᱦᱮᱡ ᱟᱠᱟᱱᱟ, ᱟᱡᱚᱫᱤᱭᱟᱹ ᱵᱩᱨᱩ ᱵᱟᱧᱪᱟᱣ ᱨᱮᱱᱟᱜ ᱰᱤᱢᱟᱱᱰ ᱫᱮᱱ ᱜᱚᱵᱷᱢᱮᱱᱴ ᱯᱷᱩᱞᱯᱷᱤᱞ ᱛᱟᱞᱮ᱾ ᱱᱚᱣᱟ ᱠᱟᱛᱷᱟ ᱪᱮᱫᱟᱜ ᱵᱟᱯᱮ ᱞᱟᱹᱭ ᱠᱟᱱᱟ? ᱛᱮᱦᱮᱧ ᱱᱚᱣᱟ ᱠᱟᱛᱷᱟ ᱠᱩᱠᱞᱤ ᱨᱮᱱᱟᱜ ᱥᱮᱴᱮᱨ ᱢᱮᱱᱟᱜᱼᱟ, ᱥᱮᱴᱮᱨ ᱟᱠᱟᱱᱟ ᱚᱠᱛᱚ᱾ ᱛᱮᱦᱮᱧ ᱯᱩᱨᱩᱞᱤᱭᱟᱹ ᱡᱮᱞᱟ ᱯᱨᱚᱥᱟᱥᱚᱱ ᱴᱷᱮᱱ ᱰᱤᱮᱢ ᱚᱯᱷᱤᱥ ᱥᱟᱢᱟᱝ ᱨᱮ ᱟᱞᱮ ᱞᱮ ᱫᱩᱲᱩᱵ ᱟᱠᱟᱱᱟ᱾ ᱜᱟᱯᱟ ᱦᱤᱞᱳᱜ ᱟᱯᱮ ᱠᱚᱣᱟᱜ ᱫᱩᱣᱟᱹᱨ ᱨᱮᱦᱚᱸ ᱟᱞᱮ ᱞᱮ ᱫᱩᱲᱩᱵᱼᱟ᱾ ᱚᱱᱟ ᱦᱩᱸᱥᱤᱭᱟᱹᱨᱤ ᱛᱮᱦᱮᱧ ᱱᱚᱰᱮ ᱠᱷᱚᱱ ᱞᱮ ᱮᱢᱟ ᱯᱮ ᱠᱟᱱᱟ, ᱡᱩᱫᱤ ᱵᱟᱯᱮ ᱨᱚᱲᱟ ᱟᱡᱚᱫᱤᱭᱟᱹ ᱵᱩᱨᱩ ᱨᱮᱱᱟᱜ ᱠᱟᱛᱷᱟ᱾ ᱛᱮᱦᱮᱧ ᱱᱚᱰᱮ ᱠᱷᱚᱱ ᱞᱮ ᱞᱟᱹᱞᱟᱹᱭ ᱠᱟᱱᱟ, ᱡᱟᱦᱟᱸᱭ ᱢᱚᱱᱛᱨᱤ ᱠᱚ ᱱᱚᱣᱟ ᱡᱚᱝᱜᱚᱞ ᱢᱚᱦᱚᱞ ᱛᱟᱹᱨᱤ ᱨᱮ ᱡᱟᱦᱟᱸᱭ ᱢᱚᱱᱛᱨᱤ ᱠᱚ ᱥᱚᱨᱠᱟᱨ ᱨᱮ ᱢᱮᱱᱟᱜ ᱯᱮᱭᱟ, ᱥᱚᱨᱠᱟᱨ ᱴᱷᱮᱱ ᱱᱚᱣᱟ ᱵᱟᱨᱛᱟ ᱤᱫᱤ ᱯᱮ, ᱟᱞᱮ ᱨᱮᱱ ᱟᱹᱫᱤᱵᱟᱹᱥᱤ ᱦᱚᱲ ᱠᱚ ᱞᱟᱹᱞᱟᱹᱭ ᱠᱟᱱᱟ, ᱟᱡᱚᱫᱤᱭᱟᱹ ᱵᱩᱨᱩ ᱵᱟᱧᱪᱟᱣ ᱦᱩᱭᱩᱜᱼᱟ, ᱫᱩᱨᱜᱟ ᱯᱨᱚᱠᱚᱞᱯᱚ ᱵᱟᱭ ᱜᱟᱱᱚᱜᱼᱟ, ᱚᱸᱰᱮ ᱟᱡᱚᱫᱤᱭᱟᱹ ᱵᱩᱨᱩ ᱪᱟᱵᱟ ᱠᱟᱛᱮ ᱫᱚ᱾ ᱱᱚᱣᱟ ᱢᱮᱥᱮᱡᱽ ᱡᱩᱫᱤ ᱵᱟᱯᱮ ᱤᱫᱤ ᱠᱷᱟᱱ, ᱟᱯᱮ ᱠᱚᱣᱟᱜ ᱴᱟᱴᱤ ᱥᱤᱞᱯᱤᱧ ᱦᱚᱸᱞᱮ ᱡᱟᱸᱜᱮᱭᱟ, ᱱᱚᱣᱟ ᱢᱮᱥᱮᱡᱽ ᱱᱚᱰᱮ ᱠᱷᱚᱱ ᱞᱮ ᱮᱢᱟ ᱯᱮ ᱠᱟᱱᱟ᱾ ᱱᱚᱣᱟ ᱠᱟᱛᱷᱟ ᱠᱚ ᱟᱵᱚᱨᱮᱱ ᱢᱚᱱᱛᱨᱤ ᱠᱚ, ᱟᱵᱚᱨᱮᱱ ᱮᱢᱮᱞᱮ ᱠᱚ, ᱮᱢᱯᱤ ᱠᱚ, ᱱᱚᱰᱮ ᱠᱷᱚᱱ ᱱᱮᱦᱚᱨ, ᱟᱹᱯᱩᱧ ᱠᱚ, ᱮᱸᱜᱟᱧ ᱠᱚ ᱡᱟᱦᱟᱸᱭ ᱠᱚᱯᱮ ᱪᱟᱞᱟᱣ ᱟᱠᱟᱱ ᱛᱟᱵᱚᱱᱟ, ᱟᱵᱚᱨᱮᱱ ᱟᱹᱫᱤᱵᱟᱹᱥᱤ ᱥᱟᱱᱛᱟᱲ ᱦᱚᱲ ᱠᱚ ᱱᱤᱛᱚᱜ ᱡᱟᱦᱟᱸ ᱢᱩᱦᱤᱢ ᱨᱮ ᱢᱮᱱᱟᱜ ᱠᱚᱣᱟ, ᱟᱞᱮ ᱞᱮ ᱟᱥᱚᱜᱼᱟ ᱟᱞᱮᱭᱟᱜ ᱱᱚᱣᱟ ᱢᱩᱦᱤᱢ ᱨᱮᱭᱟᱜ ᱠᱟᱛᱷᱟ ᱟᱯᱮ ᱵᱤᱫᱷᱟᱱ ᱥᱚᱵᱷᱟ ᱨᱮᱯᱮ ᱛᱟᱨᱠᱚ ᱦᱚᱪᱚᱭᱟ, ᱟᱯᱮ ᱨᱟᱡᱽᱡᱚ ᱥᱚᱵᱷᱟ ᱨᱮᱯᱮ ᱛᱟᱨᱠᱚ ᱦᱚᱪᱚᱭᱟ, ᱡᱟᱦᱟᱸ ᱨᱮ ᱞᱟᱹᱭ ᱠᱟᱱᱟ ᱚᱸᱰᱮ ᱯᱮ ᱞᱟᱹᱭᱟ᱾ ᱱᱚᱣᱟ ᱟᱥ, ᱱᱚᱣᱟ ᱟᱡᱚᱫᱤᱭᱟᱹ ᱵᱩᱨᱩ ᱵᱟᱧᱪᱟᱣ ᱨᱮᱱᱟᱜ ᱞᱟᱹᱲᱦᱟᱹᱭ ᱴᱟᱺᱰᱤ ᱠᱷᱚᱱ ᱟᱞᱮ ᱟᱯᱮ ᱴᱷᱮᱱ ᱟᱥ ᱞᱮ ᱫᱚᱦᱚ ᱠᱮᱫᱟ᱾ ᱱᱚᱰᱮ ᱦᱮᱡ ᱥᱮᱴᱮᱨ ᱟᱠᱟᱱ ᱥᱟᱱᱟᱢ ᱦᱩᱞᱜᱟᱹᱨᱤᱭᱟᱹ ᱜᱟᱛᱮ ᱠᱚ, ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱤᱧ ᱨᱮᱱ ᱡᱩᱣᱟᱹᱱ ᱵᱚᱭᱦᱟ ᱠᱚ, ᱢᱤᱥᱨᱟ ᱠᱚ, ᱥᱟᱱᱟᱢ ᱠᱚᱜᱮ ᱟᱡᱚᱫᱤᱭᱟᱹ ᱵᱩᱨᱩ ᱵᱟᱧᱪᱟᱣ ᱨᱮᱱᱟᱜ ᱞᱟᱹᱲᱦᱟᱹᱭ ᱨᱮ ᱟᱵᱚ ᱱᱚᱰᱮ ᱵᱚᱱ ᱦᱮᱡ ᱟᱠᱟᱱᱟ ᱟᱨ ᱡᱤᱛᱠᱟᱹᱨ ᱠᱟᱛᱮ ᱜᱮᱵᱚᱱ ᱨᱩᱣᱟᱹᱲᱟ᱾ ᱟᱨ ᱛᱮᱦᱮᱧ ᱱᱚᱰᱮ ᱨᱮᱱᱟᱜ ᱱᱚᱣᱟ ᱠᱟᱹᱢᱤ ᱦᱚᱨᱟ ᱥᱟᱨᱚᱜ ᱛᱟᱵᱚᱱ, ᱥᱟᱹᱜᱩᱱᱚᱜ ᱛᱟᱵᱚᱱ, ᱱᱚᱣᱟ ᱟᱥ ᱵᱚᱸᱜᱟ ᱵᱩᱨᱩ ᱴᱷᱮᱱ ᱫᱚᱦᱚ ᱠᱟᱛᱮ ᱛᱮᱦᱮᱧ ᱨᱮᱭᱟᱜ ᱡᱟᱦᱟᱸ ᱠᱟᱹᱢᱤ ᱦᱚᱨᱟ ᱱᱟᱭᱛᱮ ᱱᱟᱯᱟᱭ ᱛᱮᱵᱚᱱ ᱞᱮᱛᱟᱲ ᱤᱫᱤᱭᱟ᱾ ᱟᱨ ᱫᱟᱨᱟᱭ ᱠᱟᱱ ᱫᱤᱱ ᱨᱮ ᱟᱵᱚ ᱱᱚᱝᱠᱟᱱ ᱢᱩᱦᱤᱢ ᱨᱮ ᱱᱚᱝᱠᱟ ᱥᱟᱱᱟᱢ ᱠᱚ ᱢᱤᱫ ᱛᱮ ᱫᱚᱸᱜᱮᱞ ᱫᱚᱸᱜᱮᱞ ᱦᱮᱡ ᱠᱟᱛᱮ ᱱᱚᱝᱠᱟᱱᱟᱜ ᱠᱟᱹᱢᱤ ᱵᱚᱱ ᱥᱟᱹᱠᱷᱤ ᱥᱚᱵᱷᱟᱭᱟ᱾ ᱟᱨ ᱤᱧᱟᱹᱜ ᱟᱥᱟ, ᱛᱮᱦᱮᱧ ᱟᱵᱚ ᱡᱟᱦᱟᱸ ᱰᱤᱢᱟᱱᱰ ᱠᱚ ᱢᱮᱱᱟᱜ ᱛᱟᱵᱚᱱᱟ, ᱟᱹᱰᱤ ᱞᱚᱜᱚᱱ ᱱᱚᱣᱟ ᱤᱫᱤ ᱠᱟᱛᱮ ᱯᱩᱨᱩᱞᱤᱭᱟᱹ ᱡᱮᱞᱟ ᱯᱨᱚᱥᱟᱥᱚᱱ ᱯᱚᱡᱤᱴᱤᱵᱷ ᱢᱮᱥᱮᱡᱽ ᱮ ᱮᱢᱟ ᱵᱚᱱᱟ᱾ ᱢᱟ ᱮᱱᱠᱷᱟᱱ ᱥᱟᱱᱟᱢ ᱠᱚᱜᱮ ᱤᱧᱟᱹᱜ ᱢᱩᱪᱟᱹᱫ ᱵᱮᱲᱟ ᱨᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱱᱤᱭᱟᱹ ᱜᱷᱟᱹᱲᱤᱡ ᱫᱚ ᱱᱚᱰᱮ ᱜᱮᱧ ᱰᱩᱵᱤ ᱠᱮᱫᱟ᱾ ᱢᱟ ᱥᱟᱱᱟᱢ ᱠᱚ ᱤᱧᱟᱹᱜ ᱵᱤᱫᱟᱹᱭ ᱵᱮᱲᱟ ᱨᱮ ᱦᱩᱞᱥᱟᱹᱭ ᱜᱚᱰ ᱡᱚᱦᱟᱨ᱾